ᱡᱚᱦᱟᱨ ᱜᱮ, ᱤᱧ ᱥᱩᱱᱫᱚᱨ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱱᱚᱜᱼᱚᱭ ᱧᱮᱞᱚᱜᱚᱜ ᱠᱟᱱᱟ, ᱵᱟᱹᱭ ᱵᱟᱹᱭ ᱛᱮ ᱟᱵᱚ ᱟᱹᱫᱤᱵᱟᱹᱥᱤ ᱠᱚ ᱪᱮᱛᱟᱱ ᱨᱮ ᱫᱤᱠᱩ ᱠᱚᱣᱟᱜ ᱚᱛᱛᱟᱪᱟᱨ ᱰᱷᱮᱨ ᱛᱮ ᱰᱷᱮᱨ ᱪᱟᱞᱟᱜ ᱠᱟᱱᱟ᱾ ᱫᱤᱠᱩ ᱢᱟᱱᱮ ᱫᱚ ᱱᱩᱠᱩ ᱵᱨᱟᱦᱢᱚᱬᱵᱟᱫᱽ ᱟᱨ ᱵᱟᱝᱠᱷᱟᱱ ᱦᱤᱱᱫᱩᱵᱟᱫᱤ ᱠᱚ ᱪᱮᱛᱟᱱ, ᱢᱟᱱᱮ ᱩᱱᱠᱩ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱢᱚᱦᱟ ᱚᱛᱛᱟᱪᱟᱨ ᱪᱟᱞᱟᱣ ᱤᱫᱤᱜ ᱠᱟᱱᱟ ᱢᱚᱭᱩᱨᱵᱷᱚᱸᱡᱽ ᱨᱮ᱾ ᱱᱚᱣᱟ ᱠᱷᱟᱹᱛᱤᱨ ᱰᱷᱮᱨ ᱪᱟᱞᱟᱜ ᱠᱟᱱᱟ᱾ ᱱᱚᱰᱮ ᱠᱚᱵᱚᱡ ᱫᱚᱢᱚᱱ ᱨᱮᱱᱟᱝ ᱵᱟᱹᱱᱩᱜᱼᱟ᱾ ᱥᱚᱨᱠᱟᱨ ᱠᱚᱵᱚᱡ ᱫᱚᱢᱚᱱ ᱵᱟᱭ ᱠᱚᱵᱚᱡ ᱫᱚᱢᱚᱱᱮᱜᱼᱟ᱾ ᱟᱹᱫᱤᱵᱟᱹᱥᱤ ᱠᱚ ᱚᱛᱛᱟᱪᱟᱨ ᱪᱮᱛᱟᱱ ᱨᱮ ᱠᱚᱵᱚᱡ ᱫᱚᱢᱚᱱ ᱪᱮ ᱵᱨᱮᱠ ᱞᱟᱜᱟᱢ ᱪᱮᱫ ᱦᱚᱸ ᱵᱟᱭ ᱞᱟᱜᱟᱣᱮᱜᱼᱟ᱾ ᱪᱮᱫ ᱠᱷᱟᱹᱛᱤᱨ ᱯᱮ ᱵᱟᱲᱟᱭᱟ ᱵᱚᱭᱦᱟ? ᱱᱚᱣᱟ ᱠᱷᱟᱹᱛᱤᱨ ᱮᱢᱮᱞᱮ ᱦᱚᱸ ᱫᱤᱠᱩ ᱜᱮ ᱯᱟᱞᱮᱱᱚᱜ, ᱟᱨ ᱵᱟᱝᱠᱷᱟᱱ ᱫᱤᱠᱩᱣᱟᱜ ᱢᱩᱠᱷᱟᱹᱨ ᱛᱮ ᱛᱚᱞ ᱟᱠᱟᱱ, ᱟᱨ ᱮᱢᱯᱤ ᱢᱟ ᱫᱤᱠᱩᱣᱟᱜ ᱢᱩᱠᱷᱟᱹᱨ ᱛᱮ ᱛᱚᱞ ᱪᱟᱵᱟ ᱩᱛᱟᱹᱨ ᱟᱠᱟᱱᱟᱭ, ᱵᱤᱡᱮᱯᱤ ᱮᱢᱯᱤ ᱠᱟᱱᱟᱭ᱾ ᱚᱱᱟ ᱤᱫᱤ ᱠᱟᱛᱮ ᱟᱵᱚᱣᱟᱜ ᱦᱟᱯᱟᱛᱮ ᱟᱵᱚ ᱨᱟᱲᱟ ᱫᱩᱜᱩᱜ, ᱫᱟᱞ ᱫᱩᱜᱩᱜ ᱦᱩᱭ ᱟᱵᱚᱱ ᱠᱟᱱᱟ᱾ ᱵᱤᱡᱚᱭ ᱥᱟᱨ ᱛᱤᱠᱤᱱ ᱠᱚᱨᱚᱧᱡᱤᱭᱟᱹ ᱠᱚᱞᱮᱡᱽ ᱨᱮ ᱡᱟᱦᱟᱸ ᱞᱮᱠᱟ ᱚᱛᱛᱟᱪᱟᱨ ᱪᱮᱛᱟᱱ ᱚᱛᱛᱟᱪᱟᱨ ᱪᱟᱞᱟᱣᱮᱱᱟ, ᱵᱟᱨᱦᱮ ᱠᱚ ᱠᱟᱛᱷᱟ ᱠᱚ ᱯᱩᱥ ᱠᱮᱜᱼᱟ, ᱢᱤᱰᱤᱭᱟ ᱵᱟᱞᱟ ᱦᱚᱸ ᱵᱤᱡᱚᱭ ᱥᱟᱨ ᱯᱷᱚᱨ ᱨᱮᱫᱚ ᱵᱟᱹᱱᱩᱜ ᱠᱚᱣᱟ, ᱢᱟᱱᱮ ᱤᱞᱤᱜᱟᱞ ᱛᱮᱜᱮ ᱚᱸᱰᱮ ᱠᱟᱹᱢᱤ ᱪᱟᱹᱞᱩᱭᱮᱱᱟ᱾ ᱚᱱᱟ ᱫᱚ ᱪᱮᱨᱦᱟ ᱵᱟᱭ ᱵᱩᱡᱷᱟᱹᱜ ᱠᱟᱱᱟ᱾ ᱡᱟᱦᱟᱸ ᱨᱮᱜᱮ ᱵᱤᱥᱮᱥ ᱠᱟᱛᱮ ᱵᱤᱥᱛᱤ ᱠᱟᱛᱮ ᱧᱮᱞᱚᱜᱚᱜ ᱠᱟᱱᱟ ᱳᱴᱤᱵᱷᱤ ᱟᱨ ᱠᱚᱱᱚᱠ ᱴᱤᱵᱷᱤ, ᱠᱚᱱᱚᱠ ᱱᱤᱭᱩᱡᱽ, ᱳᱴᱤᱵᱷᱤ ᱟᱨ ᱠᱚᱱᱚᱠ ᱱᱤᱭᱩᱡᱽ ᱧᱮᱞᱚᱜᱚᱜ ᱠᱟᱱᱟ ᱟᱹᱫᱤᱵᱟᱹᱥᱤ ᱠᱚᱣᱟᱜ ᱞᱤᱜᱟᱞ, ᱟᱹᱫᱤᱵᱟᱹᱥᱤ ᱯᱷᱚᱨ ᱨᱮᱫᱚ ᱛᱤᱥ ᱦᱚᱸ ᱵᱟᱭ ᱛᱟᱦᱮᱱᱟ᱾ ᱟᱨ ᱟᱹᱫᱤᱵᱟᱹᱥᱤ ᱠᱚᱣᱟᱜ ᱚᱠᱟ ᱵᱷᱟᱹᱞᱟᱹᱭᱚᱜᱼᱟ, ᱚᱠᱟ ᱵᱟᱝ ᱵᱷᱟᱹᱞᱟᱹᱭᱚᱜᱼᱟ, ᱚᱱᱟ ᱪᱮᱫ ᱦᱚᱸ ᱵᱟᱝ ᱵᱟᱲᱟᱭ ᱠᱟᱛᱮ ᱜᱮ ᱟᱡ ᱱᱤᱭᱩᱡᱽ ᱮ ᱚᱰᱚᱠᱮᱜᱼᱟ᱾ ᱟᱹᱫᱤᱵᱟᱹᱥᱤ ᱵᱟᱨᱮ ᱛᱮᱢᱟ ᱪᱮᱛᱟᱛ ᱦᱚᱸ ᱵᱟᱠᱚ ᱵᱟᱲᱟᱭ ᱜᱮ ᱩᱱᱠᱩ ᱱᱤᱭᱩᱡᱽ ᱯᱨᱚᱛᱤᱱᱤᱫᱷᱤ, ᱳᱴᱤᱵᱷᱤ ᱯᱨᱚᱛᱤᱱᱤᱫᱷᱤ, ᱠᱚᱱᱚᱠ ᱱᱤᱭᱩᱡᱽ ᱯᱨᱚᱛᱤᱱᱤᱫᱷᱤ ᱪᱮᱛᱟᱛ ᱦᱚᱸ ᱵᱟᱠᱚ ᱵᱟᱲᱟᱭ ᱜᱮᱭᱟ᱾ ᱟᱨ ᱟᱹᱫᱤᱵᱟᱹᱥᱤ ᱪᱮᱛᱟᱱ ᱨᱮᱭᱟᱜ ᱱᱤᱭᱩᱡᱽ ᱠᱟᱞᱮᱠᱥᱚᱱ ᱞᱟᱹᱜᱤᱫ ᱠᱚ ᱦᱚᱨᱚᱵᱚᱨᱚᱜᱼᱟ ᱩᱱᱠᱩ᱾ ᱚᱱᱟ ᱫᱚ ᱟᱵᱚ ᱟᱹᱫᱤᱵᱟᱹᱥᱤᱭᱟᱜ ᱮᱜᱮᱱᱥᱴ ᱛᱮᱜᱮ ᱢᱤᱫ ᱛᱟᱲ ᱪᱟᱞᱟᱜᱼᱟ, ᱚᱱᱟ ᱠᱷᱟᱱ ᱞᱚᱜᱚᱱ ᱠᱚ ᱚᱰᱚᱠᱟ᱾ ᱟᱹᱫᱤᱵᱟᱹᱥᱤᱭᱟᱜ ᱯᱷᱚᱨ ᱨᱮ ᱟᱹᱫᱤᱵᱟᱹᱥᱤᱭᱟᱜ ᱦᱤᱛ ᱞᱟᱹᱜᱤᱫ ᱫᱚ ᱛᱤᱥ ᱦᱚᱸ ᱵᱟᱠᱚ ᱚᱰᱚᱠᱟ, ᱛᱤᱥ ᱦᱚᱸ ᱵᱟᱠᱚ ᱚᱰᱚᱠᱟ ᱟᱹᱫᱤᱵᱟᱹᱥᱤᱭᱟᱜ ᱦᱤᱛ ᱞᱟᱹᱜᱤᱫ ᱫᱚ᱾ ᱛᱚ ᱚᱱᱟ ᱞᱮᱠᱟᱱ ᱠᱟᱛᱷᱟ ᱜᱮ ᱵᱤᱡᱚᱭ ᱠᱩᱢᱟᱨ ᱜᱚᱢᱠᱮ ᱛᱤᱠᱤᱱ ᱡᱟᱦᱟᱸ ᱚᱛᱛᱟᱪᱟᱨ ᱪᱟᱹᱞᱩᱭᱮᱱᱟ, ᱱᱚᱣᱟ ᱢᱟ ᱡᱚᱛᱚ ᱜᱮ ᱥᱳᱥᱟᱞ ᱢᱤᱰᱤᱭᱟ ᱨᱮᱯᱮ ᱧᱮᱞᱮᱫ ᱜᱮ ᱛᱟᱵᱚᱱᱟ᱾ ᱱᱚᱣᱟ ᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸ ᱛᱤᱱᱟᱹᱜ ᱜᱮ ᱱᱮᱛᱟ ᱠᱚ, ᱢᱚᱱᱛᱨᱤ ᱠᱚ ᱢᱮᱱᱟᱜ ᱟᱠᱟᱫ ᱠᱚ, ᱵᱟᱠᱷᱟᱱ ᱡᱟᱦᱟᱸ ᱛᱤᱱᱟᱹᱜ ᱜᱮ ᱱᱚᱝᱠᱟ ᱠᱷᱟᱹᱱᱰᱤᱭᱟᱹ ᱱᱮᱛᱟ ᱠᱚ ᱢᱮᱱᱟᱜ ᱟᱠᱟᱫ ᱠᱚ, ᱩᱱᱠᱩ ᱫᱚ ᱢᱚᱪᱟ ᱵᱟᱠᱚ ᱠᱷᱩᱞᱟᱹᱭᱟ, ᱠᱟᱨᱚᱱ ᱩᱱᱠᱩ ᱫᱚ ᱴᱤᱠᱤᱴ ᱟᱥᱟ ᱨᱮᱠᱚ ᱛᱟᱦᱮᱱᱟ᱾ ᱪᱮᱫ ᱤᱧ ᱨᱚᱲ ᱞᱮᱠᱷᱟᱱ ᱯᱟᱪᱷᱮ ᱫᱟᱨᱟᱭ ᱱᱟᱝ ᱨᱮ ᱴᱤᱠᱤᱴ ᱵᱟᱠᱚ ᱤᱢᱟᱹᱧᱟ, ᱪᱮᱫᱟᱜ ᱤᱧ ᱵᱤᱵᱟᱫᱤᱭᱚ ᱛᱟᱞᱟᱛᱤᱧ ᱦᱤᱡᱩᱜᱼᱟ, ᱩᱱᱠᱩ ᱫᱚ ᱵᱟᱠᱚ ᱨᱚᱲᱟ᱾ ᱡᱟᱦᱟᱸ ᱡᱚᱦᱚᱜ ᱵᱷᱳᱴ ᱦᱩᱭᱩᱜᱼᱟ, ᱚᱱᱮ ᱩᱱ ᱡᱚᱦᱚᱜ ᱜᱮᱠᱚ ᱨᱚᱲᱟ, ᱟᱨ ᱩᱱ ᱡᱚᱦᱚᱜ ᱫᱚ ᱵᱟᱨ ᱯᱮ ᱯᱩᱭᱥᱟᱹ ᱮᱢ ᱠᱟᱛᱮ ᱟᱵᱚ ᱠᱚ ᱠᱤᱨᱤᱧ ᱥᱟᱱᱟ ᱠᱚᱣᱟ᱾ ᱱᱚᱣᱟ ᱯᱨᱚᱛᱤ ᱟᱵᱚ ᱥᱚᱛᱚᱨᱠᱚ ᱟᱨ ᱦᱩᱸᱥᱤᱭᱟᱹᱨ ᱵᱚ ᱛᱟᱦᱮᱱ ᱢᱟ᱾ ᱟᱨ ᱢᱤᱫᱴᱟᱝ ᱠᱟᱛᱷᱟ, ᱟᱵᱚ ᱦᱤᱱᱫᱩᱵᱟᱫᱤ, ᱦᱤᱱᱫᱩ ᱯᱚᱬᱚ ᱟᱵᱚ ᱟᱹᱫᱤᱵᱟᱹᱥᱤ ᱮᱨᱤᱭᱟ ᱨᱮ ᱡᱟᱦᱟᱸ ᱪᱟᱹᱞᱩᱜ ᱠᱟᱱᱟ, ᱟᱵᱚ ᱱᱚᱣᱟ ᱢᱩᱪᱟᱹᱫ ᱛᱮ ᱦᱩᱭ ᱟᱵᱚᱱᱟ᱾ ᱱᱚᱣᱟ ᱟᱵᱚ ᱠᱚᱢᱯᱟᱞᱥᱚᱨᱤ ᱟᱵᱚ ᱠᱤᱨᱟᱹ ᱦᱟᱛᱟᱣ ᱛᱮ ᱦᱩᱭ ᱟᱵᱚᱱᱟ᱾ ᱟᱵᱚ ᱮᱨᱤᱭᱟ ᱨᱮ ᱡᱟᱦᱟᱸ ᱛᱤᱱᱟᱹᱜ ᱥᱠᱩᱞ ᱠᱚᱨᱮ, ᱠᱚᱞᱮᱡᱽ ᱠᱚᱨᱮ ᱜᱚᱬᱮᱥ ᱥᱚᱨᱚᱥᱚᱛᱤ ᱯᱩᱡᱟᱹ ᱠᱚ ᱦᱩᱭᱩᱜ ᱠᱟᱱᱟ, ᱟᱵᱚ ᱱᱚᱣᱟ ᱩᱨᱤᱡ ᱛᱮ ᱵᱚᱱᱫ ᱦᱩᱭ ᱟᱵᱚᱱᱟ, ᱩᱨᱤᱡ ᱛᱮ ᱵᱚᱱᱫ ᱦᱩᱭ ᱟᱵᱚᱱᱟ᱾ ᱟᱵᱚ ᱱᱚᱣᱟ ᱜᱮ ᱛᱟᱵᱚᱱ ᱚᱥᱛᱨᱚ, ᱟᱵᱚ ᱵᱚᱱ ᱵᱚᱱᱫᱮᱜᱼᱟ᱾ ᱛᱤᱱᱟᱹᱜ ᱜᱟᱱ ᱟᱵᱚᱨᱤᱱ ᱟᱹᱫᱤᱵᱟᱹᱥᱤ ᱠᱚᱦᱚᱸ ᱥᱠᱩᱞ ᱠᱚᱨᱮ ᱢᱟᱥᱴᱚᱨ ᱠᱚ, ᱢᱟᱱᱮ ᱴᱤᱪᱟᱨ ᱟᱨ ᱵᱟᱝᱠᱷᱟᱱ ᱞᱮᱠᱪᱟᱨᱟᱨ ᱠᱚ ᱢᱮᱱᱟᱜ ᱟᱠᱟᱫ ᱠᱚ, ᱱᱩᱠᱩ ᱚᱱᱟ ᱯᱩᱡᱟᱹ ᱪᱮᱛᱟᱱ ᱨᱮ ᱥᱠᱳᱯ ᱠᱚ ᱮᱢᱟ ᱠᱚ ᱠᱟᱱᱟ, ᱟᱨ ᱵᱟᱝᱠᱷᱟᱱ ᱠᱚ ᱯᱨᱚᱵᱚᱛᱟᱣᱮᱫ ᱠᱚᱣᱟ, ᱟᱵᱚᱨᱮᱱ ᱦᱚᱸ ᱚᱱᱟ ᱠᱚ ᱠᱟᱹᱭᱮᱫᱼᱟ ᱠᱚ, ᱵᱷᱩᱞᱮᱫᱼᱟ ᱠᱚ᱾ ᱱᱚᱜᱼᱚᱭ ᱱᱚᱝᱠᱟᱱᱟᱜ ᱚᱥᱩᱵᱤᱫᱷᱟ ᱦᱩᱭᱩᱜ ᱮᱱᱟᱝ ᱵᱚᱱ ᱴᱷᱤᱠᱟᱹᱭᱟ᱾ ᱟᱫᱚ ᱚᱱᱟ ᱪᱮᱠᱟ ᱟᱵᱚ ᱱᱚᱣᱟ ᱩᱭᱦᱟᱹᱨ ᱫᱚᱦᱚ ᱫᱚᱨᱠᱟᱨ ᱛᱟᱦᱮᱱ ᱠᱟᱱᱟ, ᱟᱜᱟᱢ ᱫᱤᱱ ᱨᱮ ᱟᱵᱚᱨᱮᱱ ᱦᱚᱲ ᱠᱚ, ᱟᱵᱚᱨᱮᱱ ᱟᱹᱫᱤᱵᱟᱹᱥᱤ ᱠᱚ ᱫᱤᱠᱩᱣᱟᱜ ᱥᱮᱵᱟ ᱪᱮᱛᱟᱱ ᱨᱮ, ᱫᱤᱠᱩᱣᱟᱜ ᱵᱚᱸᱜᱟ ᱵᱩᱨᱩ ᱪᱮᱛᱟᱱ ᱨᱮ, ᱵᱟᱵᱲᱮ ᱠᱚᱣᱟᱜ ᱵᱚᱸᱜᱟ ᱵᱩᱨᱩ ᱪᱮᱛᱟᱱ ᱨᱮ ᱟᱵᱚ ᱨᱳᱠ ᱫᱚᱦᱚ ᱦᱩᱭ ᱟᱵᱚᱱᱟ, ᱟᱵᱚ ᱵᱨᱮᱠ ᱦᱩᱭ ᱟᱵᱚᱱᱟ, ᱯᱟᱹᱪᱷᱞᱟᱹ ᱦᱩᱭ ᱟᱵᱚᱱᱟ, ᱦᱚᱲ ᱠᱚ ᱢᱟᱱᱟ ᱠᱚᱛᱮ ᱦᱩᱭ ᱟᱵᱚᱱᱟ, ᱟᱵᱚ ᱪᱮᱸᱜᱷᱟᱜ ᱛᱮ ᱦᱩᱭ ᱟᱵᱚᱱᱟ, ᱟᱵᱚ ᱦᱚᱲ ᱠᱚ ᱪᱮᱛᱟᱣᱱᱟ ᱛᱮ ᱦᱩᱭ ᱟᱵᱚᱱᱟ, ᱟᱵᱚ ᱩᱱᱠᱩ ᱪᱤᱨᱜᱟᱹᱞ ᱠᱚᱛᱮ ᱦᱩᱭ ᱟᱵᱚᱱᱟ᱾ ᱛᱟᱠᱤ ᱜᱚᱬᱮᱥ ᱯᱩᱡᱟᱹ ᱦᱩᱭᱮᱱ, ᱥᱚᱨᱚᱥᱚᱛᱤ ᱯᱩᱡᱟᱹ ᱦᱩᱭᱮᱱ, ᱫᱩᱨᱜᱟ ᱯᱩᱡᱟᱹ ᱦᱩᱭᱮᱱ, ᱟᱵᱚ ᱱᱚᱣᱟ ᱨᱚᱛᱷᱚ ᱡᱟᱛᱨᱟ ᱦᱩᱭᱮᱱ, ᱮᱱᱤ ᱡᱟᱦᱟᱱᱟᱜ ᱜᱮ ᱫᱤᱠᱩᱣᱟᱜ ᱢᱩᱨᱛᱤ ᱯᱩᱡᱟᱹ ᱪᱮᱛᱟᱱ ᱛᱮ ᱦᱤᱡᱩᱜ ᱠᱟᱱ, ᱚᱱᱟ ᱟᱵᱚ ᱵᱚᱱᱫ ᱦᱩᱭ ᱟᱵᱚᱱᱟ᱾ ᱵᱟᱵᱚᱱ ᱵᱚᱱᱫ ᱠᱷᱟᱱ ᱟᱵᱚ ᱜᱮ ᱟᱵᱚᱨᱮᱱ ᱦᱚᱲ ᱠᱚ ᱟᱵᱚ ᱵᱟᱹᱜᱤ ᱦᱩᱭ ᱟᱵᱚᱱᱟ᱾ ᱟᱵᱚᱣᱟᱜ ᱵᱚᱸᱜᱟ ᱨᱮ ᱟᱵᱚ ᱫᱷᱮᱭᱟᱱ ᱵᱚᱱ ᱮᱢᱟ, ᱟᱠᱚᱣᱟᱜ ᱵᱚᱸᱜᱟ ᱟᱵᱚᱱ ᱵᱟᱹᱜᱤ ᱦᱩᱭ ᱟᱵᱚᱱᱟ᱾ ᱡᱩᱫᱤ ᱟᱠᱚᱣᱟᱜ ᱵᱚᱸᱜᱟ ᱵᱟᱵᱚᱱ ᱵᱟᱹᱜᱤᱭᱟ, ᱮᱱᱠᱷᱟᱱ ᱟᱵᱚ ᱜᱮ ᱟᱠᱚ ᱵᱚᱱ ᱜᱚᱲᱚ ᱟᱠᱚ ᱠᱟᱱᱟ, ᱟᱠᱚ ᱠᱤᱥᱟᱹᱬᱚᱜ ᱞᱟᱹᱜᱤᱫ ᱛᱮ, ᱟᱠᱚᱣᱟᱜ ᱡᱩᱢᱤᱫ ᱞᱟᱹᱜᱤᱫ ᱛᱮ, ᱟᱠᱚᱣᱟᱜ ᱫᱷᱚᱨᱚᱢ ᱠᱮᱴᱮᱡᱚᱜ ᱞᱟᱹᱜᱤᱫ ᱛᱮ᱾ ᱟᱨ ᱟᱵᱚ ᱵᱚ ᱞᱟᱹᱴᱩ ᱠᱮᱫ ᱠᱷᱟᱱ ᱛᱟᱠᱚ ᱟᱵᱚ ᱠᱚ ᱞᱮᱵᱮᱫ ᱵᱚᱱᱟ, ᱟᱵᱚ ᱠᱚ ᱚᱛᱛᱟᱪᱟᱨ ᱵᱚᱱᱟ, ᱟᱵᱚ ᱵᱚᱸᱜᱟ ᱵᱩᱨᱩ ᱮᱢᱟᱱ ᱛᱮᱢᱟᱱ ᱡᱚᱛᱚᱣᱟᱜ ᱨᱮᱠᱚ ᱠᱚᱵᱚᱡ ᱫᱚᱢᱚᱱ ᱵᱚᱱᱟ᱾ ᱴᱷᱤᱠᱟᱹᱭᱮᱫ ᱜᱮᱭᱟ ᱛᱚᱯᱮ? ᱨᱚᱲ ᱨᱚᱲ ᱛᱮ ᱤᱧ ᱫᱚ ᱟᱹᱰᱤ ᱫᱤᱱ ᱠᱷᱚᱱᱤᱧ ᱨᱚᱲ ᱨᱚᱲ ᱛᱮᱧ ᱜᱩᱝᱨᱩᱫ ᱪᱟᱵᱟ ᱩᱛᱟᱹᱨ ᱟᱠᱟᱱᱟ᱾ ᱫᱤᱠᱩ ᱠᱚ ᱟᱞᱚᱵᱚᱱ ᱜᱚᱲᱚ ᱟᱠᱚ ᱢᱟ, ᱱᱚᱣᱟ ᱵᱚᱸᱜᱟ ᱵᱩᱨᱩ ᱠᱷᱚᱱ ᱯᱟᱹᱪᱷᱞᱟᱹ ᱨᱮᱵᱚᱱ ᱛᱟᱦᱮᱱ ᱢᱟ᱾ ᱱᱟᱱᱟ ᱦᱩᱱᱟᱹᱨ ᱠᱚᱢᱮᱱᱴ ᱦᱤᱡᱩᱜᱼᱟ, ᱤᱧ ᱪᱮᱛᱟᱱ ᱨᱮ ᱠᱚᱢᱮᱱᱴ ᱦᱤᱡᱩᱜᱼᱟ, "ᱩᱠᱩᱨ ᱥᱩᱱᱫᱚᱨ ᱢᱳᱦᱚᱱ ᱵᱟᱹᱵᱩ, ᱪᱮᱫ ᱮᱢ ᱪᱮᱠᱟ ᱫᱟᱲᱮᱭᱟᱫᱼᱟ?" ᱱᱚᱝᱠᱟ ᱠᱚ ᱠᱚᱢᱮᱱᱴᱟ᱾ ᱱᱚᱜᱼᱚᱭ ᱱᱚᱝᱠᱟ ᱚᱥᱩᱵᱤᱫᱷᱟ ᱦᱩᱭᱩᱜᱼᱟ ᱡᱩᱫᱤ ᱟᱵᱚᱱ ᱵᱟᱵᱚᱱ ᱪᱮᱛᱟᱣᱱᱟᱜᱼᱟ ᱟᱨ ᱵᱟᱵᱚ ᱪᱤᱨᱜᱟᱹᱞᱚᱜᱼᱟ᱾ ᱦᱩᱸᱥᱤᱭᱟᱹᱨ ᱵᱚᱱ ᱛᱟᱦᱮᱱᱟ᱾ ᱟᱵᱚ ᱪᱮᱛᱟᱱ ᱨᱮ ᱥᱚᱨᱠᱟᱨ ᱦᱚᱸ ᱜᱚᱲᱚ ᱵᱟᱹᱱᱩᱜ ᱮᱭᱟ᱾ ᱱᱚᱣᱟ ᱫᱚ ᱟᱯᱮ ᱵᱷᱟᱹᱜᱤ ᱞᱮᱠᱟ ᱯᱮ ᱵᱟᱲᱟᱭᱟ ᱪᱮ ᱵᱟᱯᱮ ᱵᱟᱲᱟᱭᱟ? ᱟᱨ ᱵᱟᱠᱷᱟᱱ ᱵᱟᱲᱟᱭ ᱠᱟᱜ ᱯᱮ ᱵᱷᱟᱹᱜᱤ ᱞᱮᱠᱟ, ᱥᱚᱨᱠᱟᱨ ᱵᱟᱭ ᱜᱚᱲᱚ ᱟᱵᱚᱱᱟ᱾ ᱟᱵᱚᱣᱟᱜ ᱦᱟᱯᱟ ᱛᱮ ᱟᱵᱚ ᱫᱟᱞ ᱫᱩᱜ ᱦᱩᱭ ᱟᱵᱚᱱᱟ, ᱟᱵᱚ ᱛᱮ ᱟᱵᱚ ᱵᱟᱧᱪᱟᱣ ᱛᱮ ᱦᱩᱭ ᱟᱵᱚᱱᱟ, ᱟᱨ ᱵᱟᱝᱠᱷᱟᱱ ᱱᱚᱝᱠᱟ ᱜᱮᱠᱚ ᱨᱚᱰᱚᱡ ᱠᱚᱪᱞᱚᱱ ᱦᱚᱪᱚᱜᱼᱟ᱾ ᱪᱮᱫ ᱯᱮ ᱩᱭᱦᱟᱹᱨᱮᱫ ᱛᱟᱵᱚᱱᱟ? ᱪᱮᱫ ᱟᱵᱚ ᱫᱚᱵᱚᱱ ᱥᱣᱟᱫᱷᱤᱱ ᱟᱠᱟᱱᱟ, ᱟᱹᱯᱱᱟᱹᱛ ᱟᱠᱟᱱᱟ ᱵᱚᱱ? ᱵᱟᱝ, ᱟᱵᱚ ᱫᱚ ᱯᱚᱨᱟᱫᱷᱤᱱ ᱨᱮ ᱢᱮᱱᱟᱜ ᱟᱠᱟᱫ ᱵᱚᱱᱟ᱾ ᱱᱩᱠᱩ ᱱᱤᱛᱚᱜ ᱠᱚ ᱦᱮᱡ ᱨᱩᱣᱟᱹᱲ ᱟᱠᱟᱱᱟ, ᱩᱱᱠᱩ ᱮᱥᱮᱞ ᱦᱟᱨᱛᱟ, ᱯᱩᱸᱰ ᱦᱟᱨᱛᱟ ᱥᱟᱦᱮᱵᱽ ᱠᱚ ᱦᱮᱡ ᱨᱩᱣᱟᱹᱲ ᱟᱠᱟᱱᱟ᱾ ᱤᱫᱩ ᱮᱱᱛᱮ ᱱᱚ ᱯᱩᱸᱰ ᱦᱟᱨᱛᱟ ᱥᱟᱦᱮᱵᱽ ᱫᱚ ᱱᱚᱝᱠᱟ ᱵᱟᱠᱚ ᱠᱚᱵᱚᱡ ᱫᱚᱢᱚᱱ ᱞᱮᱫ ᱵᱚᱱᱟ, ᱫᱷᱚᱨᱚᱢ ᱪᱮᱛᱟᱱ ᱨᱮ ᱵᱟᱠᱚ ᱚᱛᱛᱟᱪᱟᱨ ᱞᱮᱫ ᱵᱚᱱᱟ, ᱟᱵᱚᱣᱟᱜ ᱥᱮᱨᱣᱟ ᱪᱮᱛᱟᱱ ᱨᱮ ᱵᱟᱠᱚ ᱚᱛᱛᱟᱪᱟᱨ ᱞᱮᱫ ᱵᱚᱱᱟ᱾ ᱱᱤᱛᱚᱜ ᱡᱟᱦᱟᱸ ᱞᱮᱠᱟ ᱠᱚ ᱚᱛᱛᱟᱪᱟᱨᱮᱫ ᱵᱚᱱᱟ, ᱱᱤᱛᱚᱜ ᱡᱟᱦᱟᱸ ᱞᱮᱠᱟ ᱠᱚ ᱚᱛᱛᱟᱪᱟᱨᱮᱫ ᱵᱚᱱᱟ, ᱱᱚᱝᱠᱟ ᱚᱛᱛᱟᱪᱟᱨ ᱫᱚ ᱵᱟᱝ ᱛᱟᱦᱮᱸ ᱠᱟᱱᱟ, ᱵᱟᱝ ᱛᱟᱦᱮᱸ ᱠᱟᱱᱟ᱾ ᱛᱚ ᱚᱱᱟ ᱞᱮᱠᱟᱱ ᱠᱟᱛᱷᱟ ᱜᱮ ᱟᱵᱚ ᱦᱩᱸᱥᱤᱭᱟᱹᱨᱚᱜ ᱛᱮ ᱦᱩᱭ ᱟᱵᱚᱱᱟ, ᱟᱵᱚ ᱪᱤᱨᱜᱟᱹᱞᱚᱜ ᱛᱮ ᱦᱩᱭ ᱟᱵᱚᱱᱟ᱾ ᱫᱟᱨᱟᱭ ᱱᱟᱝ ᱨᱮ ᱡᱟᱦᱟᱸ ᱛᱤᱱᱟᱹᱜ ᱜᱮ ᱫᱤᱠᱩ ᱠᱚᱣᱟᱜ ᱵᱚᱸᱜᱟ ᱵᱩᱨᱩ ᱛᱟᱦᱮᱱ ᱠᱟᱱ, ᱟᱵᱚᱨᱮᱱ ᱦᱚᱲ ᱠᱚ ᱪᱮᱸᱜᱷᱟᱜ ᱪᱤᱨᱜᱟᱹᱞᱚᱜ ᱛᱮ ᱦᱩᱭ ᱟᱵᱚᱱᱟ, ᱵᱟᱝᱠᱷᱟᱱ ᱟᱵᱚ ᱟᱵᱚ ᱛᱟᱯᱟᱢ ᱦᱩᱭ ᱟᱵᱚᱱᱟ᱾ ᱡᱟᱦᱟᱸᱭ ᱦᱚᱲ ᱵᱟᱭ ᱟᱸᱡᱚᱢᱟ, ᱫᱤᱠᱩᱣᱟᱜ ᱥᱮᱵᱟᱭᱟ ᱵᱮᱵᱷᱟᱨᱟᱭ, ᱩᱱᱠᱩ ᱪᱮᱛᱟᱱ ᱨᱮ ᱟᱵᱚ ᱟᱠᱨᱚᱢᱚᱬ ᱛᱮ ᱦᱩᱭ ᱟᱵᱚᱱᱟ᱾ ᱟᱵᱚ ᱟᱵᱚ ᱵᱚ ᱛᱟᱯᱟᱢ ᱞᱮᱱ ᱱᱟᱝ ᱜᱟᱱᱚᱜᱼᱟ, ᱵᱟᱝᱠᱷᱟᱱ ᱵᱟᱝ ᱜᱟᱱᱚᱜᱼᱟ ᱵᱚᱭᱦᱟ᱾ ᱟᱵᱚᱨᱤᱱ ᱦᱚᱲ ᱜᱮ ᱟᱵᱚᱨᱤᱱ ᱵᱟᱹᱭᱨᱤ᱾ ᱡᱟᱦᱟᱸ ᱞᱮᱠᱟ ᱢᱤᱫᱴᱟᱝ ᱵᱤᱨ ᱨᱮ ᱫᱟᱨᱮ ᱠᱚ ᱜᱟᱞᱢᱟᱨᱟᱣ ᱠᱟᱱᱟ, ᱢᱮᱛᱟᱭ ᱢᱮᱱᱮᱜᱼᱟ ᱠᱚ, ᱟᱵᱚᱭᱤᱡ ᱦᱚᱲ ᱜᱮ ᱵᱟᱹᱭᱨᱤ ᱟᱠᱟᱱ ᱠᱷᱟᱹᱛᱤᱨ ᱛᱮ ᱛᱮᱦᱮᱧ ᱟᱵᱚᱣᱟᱜ ᱱᱚᱣᱟ ᱵᱤᱨ ᱫᱚ ᱩᱡᱟᱹᱲᱚᱜ ᱠᱟᱱᱟ᱾ ᱪᱮᱫ ᱞᱮᱠᱟᱨᱮ ᱵᱚᱭᱦᱟ ᱩᱡᱟᱹᱲᱚᱜ ᱠᱟᱱᱟ? ᱟᱵᱚᱭᱤᱡ ᱦᱚᱲ ᱪᱮᱫ ᱞᱮᱠᱟᱨᱮ ᱵᱟᱹᱭᱨᱤ ᱟᱠᱟᱱᱟᱭ? ᱚᱱᱮ ᱯᱮ ᱧᱮᱞᱮᱜᱼᱟ ᱴᱟᱸᱜᱟ, ᱚᱱᱟ ᱴᱟᱸᱜᱟ ᱨᱮᱫᱚ ᱟᱵᱚᱭᱤᱡ ᱦᱚᱲ ᱜᱮ ᱢᱮᱥᱟ ᱟᱠᱟᱱᱟᱭ, ᱟᱡ ᱥᱟᱞᱟᱜ ᱰᱟᱸᱰᱚᱢ ᱟᱠᱟᱱᱟᱭ᱾ ᱚᱱᱟ ᱴᱟᱸᱜᱟ ᱨᱮ ᱰᱟᱸᱰᱚᱢ ᱞᱮᱠᱟᱛᱮ ᱢᱮᱱᱟᱜ ᱟᱠᱟᱫᱮᱭᱟ, ᱴᱟᱹᱲᱦᱤ ᱞᱮᱠᱟᱛᱮ ᱢᱮᱱᱟᱜ ᱟᱠᱟᱫᱮᱭᱟ᱾ ᱚᱱᱟ ᱢᱮᱱᱛᱮ ᱜᱮ ᱥᱮ ᱩᱱᱤ ᱴᱟᱸᱜᱟ ᱫᱚᱭ ᱢᱟᱜ ᱫᱟᱲᱮᱭᱟᱜ ᱠᱟᱱᱟ᱾ ᱟᱨ ᱡᱩᱫᱤ ᱚᱱᱟ ᱫᱟᱨᱮ ᱦᱩᱱᱟᱹᱝ ᱟᱵᱚ ᱵᱚᱭᱦᱟ ᱦᱩᱱᱟᱹᱝ ᱚᱸᱰᱮ ᱵᱟᱭ ᱞᱟᱴᱠᱟᱣ ᱠᱚᱜᱼᱟ, ᱵᱟᱭ ᱢᱮᱥᱟ ᱠᱚᱜᱼᱟ, ᱮᱱᱠᱷᱟᱱ ᱟᱵᱚ ᱫᱚ ᱵᱟᱭ ᱢᱟᱜ ᱫᱟᱲᱮᱭᱟᱵᱚᱱᱟ᱾ ᱚᱱᱟ ᱞᱮᱠᱟᱱ ᱠᱟᱛᱷᱟ, ᱟᱵᱚᱨᱤᱱ ᱦᱚᱲ ᱜᱮ ᱵᱟᱹᱭᱨᱤ ᱠᱚ ᱛᱟᱦᱮᱱ ᱠᱟᱱᱟ, ᱩᱱᱠᱩ ᱵᱟᱹᱭᱨᱤ ᱜᱮ ᱟᱵᱚ ᱩᱨᱩᱢ ᱴᱷᱤᱠᱟᱹ ᱛᱮ ᱦᱩᱭ ᱟᱵᱚᱱᱟ᱾ ᱵᱟᱝᱠᱷᱟᱱ ᱱᱚᱝᱠᱟ ᱜᱮ ᱨᱚᱰᱚᱡ ᱠᱚᱪᱞᱚᱱ ᱦᱩᱭᱩᱜᱼᱟ᱾ ᱟᱵᱚ ᱩᱨᱤᱡ ᱯᱚᱫᱚᱠᱷᱮᱯ ᱦᱟᱛᱟᱣ ᱦᱩᱭ ᱟᱵᱚᱱᱟ᱾ ᱮᱱᱮᱡ ᱡᱚᱝ ᱠᱟᱛᱷᱟ ᱫᱚ ᱵᱟᱝᱜᱮ, ᱩᱨᱤᱡ ᱯᱚᱫᱚᱠᱷᱮᱯ ᱦᱟᱛᱟᱣ ᱦᱩᱭ ᱟᱵᱚᱱᱟ᱾ ᱴᱷᱤᱠ ᱜᱮᱭᱟ, ᱡᱟᱦᱟᱸᱭ ᱠᱚ ᱪᱷᱩᱴᱟᱹᱣ ᱟᱠᱟᱱᱟ, ᱢᱟ ᱛᱟᱵᱚᱱ ᱢᱤᱫᱚᱜ ᱢᱟ, ᱡᱩᱢᱤᱫᱚᱜ ᱢᱟ, ᱪᱤᱨᱜᱟᱹᱞᱚᱜ ᱢᱟ, ᱟᱨ ᱟᱵᱚ ᱵᱤᱨᱳᱫᱷ ᱛᱮ ᱦᱩᱭ ᱟᱵᱚᱱᱟ, ᱟᱨ ᱟᱠᱚᱣᱟᱜ ᱠᱟᱹᱢᱤ ᱟᱵᱚ ᱥᱟᱦᱟ ᱛᱮ ᱦᱩᱭ ᱟᱵᱚᱱᱟ, ᱵᱟᱹᱜᱤ ᱛᱮ ᱦᱩᱭ ᱟᱵᱚᱱᱟ ᱟᱠᱚᱣᱟᱜ ᱠᱟᱹᱢᱤ ᱠᱷᱚᱱᱟᱜ᱾ ᱢᱟ ᱮᱱᱠᱷᱟᱱ ᱡᱚᱦᱟᱨ ᱜᱮ᱾